ᱤᱧᱟᱹᱜ ᱫᱩᱞᱟᱹᱲ ᱜᱮ ᱧᱮᱞ ᱨᱮᱱᱟᱜ ᱢᱮᱱᱟᱜ ᱠᱷᱟᱱ, ᱛᱚᱵᱮ ᱤᱧᱟᱹᱜ ᱠᱚᱲᱟᱢ ᱨᱮ ᱪᱟᱯᱟᱫ ᱠᱟᱛᱮ ᱧᱮᱞ ᱢᱮ᱾ ᱟᱜᱟᱨ ᱫᱷᱟᱲᱠᱟᱱ ᱵᱟᱝ ᱛᱤᱸᱜᱩ ᱞᱮᱱᱠᱷᱟᱱ, ᱛᱚᱵᱮ ᱤᱧᱟᱹᱜ ᱫᱩᱞᱟᱹᱲ ᱤᱠᱟᱹ ᱠᱟᱹᱛᱤᱧ ᱢᱮ᱾ ᱟᱜᱟᱨ ᱫᱩᱞᱟᱹᱲ ᱡᱟᱦᱟᱸᱭ ᱥᱟᱶ ᱟᱱᱜᱤᱱᱟᱛ ᱦᱩᱭ ᱞᱮᱱᱠᱷᱟᱱ, ᱛᱚᱵᱮ ᱵᱩᱡᱷᱟᱹᱣ ᱢᱮ ᱚᱱᱟ ᱟᱢᱟᱜ ᱱᱟᱥᱤᱵ ᱨᱮ ᱵᱟᱹᱱᱩᱜᱼᱟ᱾ ᱩᱱᱤᱭᱟᱜ ᱫᱩᱞᱟᱹᱲ ᱤᱧ ᱱᱚᱝᱠᱟᱧ ᱯᱩᱨᱟᱹᱣ ᱫᱟ ᱠᱤ ᱤᱧ ᱵᱟᱹᱱᱩᱧ ᱜᱮᱭᱟ ᱩᱱᱤᱭᱟᱜ ᱛᱟᱠᱫᱤᱨ ᱨᱮ᱾ ᱯᱷᱤᱨ ᱵᱷᱤ ᱤᱧ ᱩᱱᱤ ᱤᱧᱟᱹᱜ ᱡᱤᱣᱤ ᱠᱷᱚᱱ ᱵᱟᱹᱲᱛᱤᱧ ᱪᱟᱦᱟᱣ ᱫᱮᱭᱟ᱾ ᱚᱠᱚᱭ ᱫᱚ ᱡᱟᱦᱟᱸᱭ ᱡᱤᱣᱤ ᱟᱞᱟᱭ ᱠᱟᱛᱮ ᱠᱚ ᱪᱟᱦᱟᱣᱮᱫ ᱠᱚᱣᱟ, ᱟᱨ ᱚᱠᱚᱭ ᱫᱚ ᱡᱟᱦᱟᱸᱭ ᱪᱟᱦᱟᱣ ᱛᱟᱭᱚᱢ ᱡᱤᱣᱤ ᱠᱚ ᱟᱞᱟᱭ ᱫᱟ᱾ ᱢᱚᱡᱽ ᱢᱟ ᱟᱢ ᱛᱟᱦᱮᱸ ᱞᱮᱱ ᱢᱤᱨᱩ ᱡᱚ ᱤᱧ ᱯᱷᱩᱥᱞᱟᱹᱣ ᱠᱟᱛᱮ ᱮᱢ ᱪᱟᱞᱟᱣ ᱮᱱᱟ᱾ ᱯᱟᱜᱚᱞ ᱢᱟ ᱤᱧ ᱠᱟᱱ ᱡᱚ ᱱᱤᱛ ᱦᱟᱹᱵᱤᱡ ᱤᱧ ᱛᱟᱺᱜᱤ ᱠᱟᱜ ᱢᱮ᱾ ᱢᱮᱱᱠᱷᱟᱱ ᱫᱚ ᱟᱢ ᱦᱚᱸ ᱤᱧᱟᱹᱜ ᱡᱤᱣᱤ ᱡᱟᱹᱛᱤᱢ ᱠᱩᱞᱤ ᱫᱟᱲᱮᱣᱟᱹᱧ ᱠᱟᱱᱟ᱾ ᱠᱩᱪ ᱦᱚᱠ ᱫᱚ ᱵᱟᱹᱧ ᱮᱢ ᱠᱟᱜ ᱢᱮᱭᱟ, ᱵᱟᱥ ᱟᱢ ᱛᱮᱜᱮ ᱦᱟᱹᱛ ᱦᱩᱭᱩᱜ ᱛᱟᱢᱟ᱾